ᱢᱚᱱᱤᱠᱟ ᱧᱩᱛᱩᱢᱟᱱ ᱠᱩᱲᱤ ᱥᱟᱶᱛᱮᱧ ᱫᱩᱞᱟᱹᱲ ᱫᱟᱜ ᱨᱤᱧ ᱟᱺᱜᱤᱨ ᱤᱫᱤ ᱞᱮᱫᱮᱭᱟ᱾ ᱢᱚᱱᱤᱠᱟ ᱪᱤᱞᱤ? ᱢᱚᱱᱤᱠᱟ ᱢᱤᱧᱡᱽ᱾ ᱚᱠᱟᱨᱮ? ᱡᱩᱫᱤ ᱵᱟᱠᱚ ᱛᱟᱦᱮᱸ ᱦᱚᱪᱚ ᱞᱟᱝ ᱠᱷᱟᱡ ᱫᱚ ᱱᱚᱣᱟ ᱫᱷᱟᱹᱨᱛᱤ ᱨᱮᱜᱮ ᱵᱟᱞᱟᱝ ᱛᱟᱦᱮᱱᱟ᱾ ᱢᱚᱱᱤᱠᱟ ᱢᱤᱧᱡᱽ ᱧᱩᱛᱩᱢᱟᱱ ᱢᱤᱫ ᱪᱷᱟᱹᱛᱤᱠ ᱠᱩᱲᱤ ᱥᱟᱶ ᱤᱧ ᱫᱩᱞᱟᱹᱲ ᱞᱮᱫᱟ ᱟᱨᱤᱧ ᱟᱺᱜᱤᱨ ᱤᱫᱤ ᱞᱮᱫᱮᱭᱟ᱾ ᱡᱩᱫᱤ ᱵᱟᱠᱚ ᱛᱟᱦᱮᱸ ᱦᱚᱪᱚᱣᱟᱞᱟᱝᱟ, ᱮᱱᱠᱷᱟᱱ ᱱᱚᱣᱟ ᱫᱷᱟᱹᱨᱛᱤ ᱨᱮᱜᱮ ᱵᱟᱞᱟᱝ ᱛᱟᱦᱮᱱᱟ᱾ ᱫᱮᱞᱟ ᱵᱚᱱ ᱵᱟᱲᱟᱭᱟ ᱯᱩᱨᱟᱹ ᱜᱷᱚᱴᱚᱱᱟ ᱫᱚ ᱪᱮᱫ ᱦᱩᱭ ᱞᱮᱱᱟ ᱢᱮᱱᱛᱮ᱾ ᱟᱥᱟᱢ ᱯᱚᱱᱚᱛ ᱨᱮᱱᱟᱝ ᱵᱤᱥᱥᱚᱱᱟᱛᱷ ᱡᱤᱞᱟ ᱨᱮᱱᱟᱝ ᱯᱚᱵᱷᱟᱹᱭ ᱡᱤᱯᱤ ᱨᱤᱱ ᱢᱤᱫ ᱥᱟᱱᱛᱟᱲ ᱠᱚᱲᱟ ᱟᱨ ᱚᱱᱟ ᱡᱤᱯᱤ ᱨᱤᱱ ᱜᱮ ᱢᱤᱫ ᱳᱨᱟᱢ ᱠᱩᱲᱤ ᱥᱟᱶ ᱫᱩᱯᱩᱞᱟᱹᱲ ᱥᱟᱹᱜᱟᱹᱭ ᱛᱟᱹᱠᱤᱱ ᱛᱚᱯᱚᱞ ᱞᱮᱱᱟ ᱟᱨ ᱪᱟᱞᱟᱣᱮᱱ 26 ᱡᱟᱱᱩᱣᱟᱨᱤ ᱦᱤᱞᱚᱜ ᱫᱚᱠᱤᱱ ᱟᱺᱜᱤᱨ ᱞᱮᱱᱟ᱾ ᱢᱤᱫ ᱦᱟᱯᱛᱟ ᱜᱟᱱ ᱵᱟᱦᱨᱮ ᱨᱮ ᱛᱟᱦᱮᱸ ᱠᱟᱛᱮᱫ ᱦᱚᱞᱟ ᱫᱚ ᱚᱲᱟᱜ ᱛᱮᱠᱤᱱ ᱨᱩᱣᱟᱹᱲ ᱞᱮᱱᱟ ᱟᱨ ᱦᱚᱞᱟ ᱜᱮ ᱢᱤᱫ ᱵᱤᱪᱟᱹᱨ ᱦᱚᱸ ᱦᱩᱭ ᱞᱮᱱᱟ, ᱪᱮᱫᱟᱜ ᱥᱮ ᱱᱩᱭ ᱫᱚ ᱪᱷᱟᱹᱛᱤᱠ ᱠᱩᱲᱤ ᱠᱟᱱᱟᱭ ᱢᱮᱱᱛᱮ᱾ ᱟᱨ ᱚᱱᱟ ᱵᱤᱪᱟᱹᱨ ᱨᱮᱫᱚ ᱳᱨᱟᱢ ᱠᱚᱦᱚᱸ ᱠᱚ ᱦᱮᱡ ᱞᱮᱱᱟ᱾ ᱵᱤᱪᱟᱹᱨ ᱫᱚ ᱵᱮᱥ ᱵᱮᱥ ᱛᱮᱜᱮ ᱦᱩᱭᱩᱜ ᱠᱟᱱ ᱛᱟᱦᱮᱸᱫ, ᱢᱮᱱᱠᱷᱟᱱ ᱠᱤᱪᱷᱩ ᱜᱷᱟᱹᱲᱤᱡ ᱠᱷᱟᱱ ᱜᱮ ᱵᱤᱪᱟᱹᱨ ᱩᱜᱽᱨᱚ ᱞᱮᱱᱟ ᱟᱨ ᱠᱩᱲᱤ ᱚᱲᱟᱜ ᱨᱤᱱ ᱦᱚᱲ ᱠᱚ ᱢᱮᱱ ᱞᱮᱜᱼᱟ, "ᱟᱞᱮ ᱫᱚ ᱵᱟᱞᱮ ᱛᱟᱦᱮᱸ ᱦᱚᱪᱚᱣᱟᱭᱟ", ᱟᱨ ᱡᱳᱨ ᱡᱚᱵᱚᱨᱡᱚᱥᱛᱤ ᱚᱸᱰᱮ ᱠᱷᱚᱱ ᱠᱚ ᱚᱨ ᱤᱫᱤ ᱠᱮᱫᱮᱭᱟ᱾ ᱠᱩᱲᱤ ᱫᱚᱭ ᱢᱮᱱᱮᱫ ᱛᱟᱦᱮᱱ, "ᱵᱟᱹᱧ ᱪᱟᱞᱟᱜᱼᱟ, ᱚᱸᱰᱮ ᱜᱤᱧ ᱛᱟᱦᱮᱱᱟ" ᱢᱮᱱᱛᱮ᱾ ᱢᱮᱱᱠᱷᱟᱱ ᱟᱠᱚ ᱚᱲᱟᱜ ᱨᱤᱱ ᱦᱚᱲ ᱵᱟᱝ ᱠᱚ ᱟᱸᱡᱚᱢ ᱞᱮᱜᱼᱟ ᱟᱨ ᱡᱳᱨ ᱡᱚᱵᱚᱨᱡᱚᱥᱛᱤ ᱜᱚᱜ ᱠᱟᱛᱮᱫ ᱠᱚ ᱤᱫᱤ ᱠᱮᱫᱮᱭᱟ᱾ ᱱᱚᱰᱮ ᱟᱯᱮᱭᱟᱜ ᱢᱚᱱᱮ ᱨᱮ ᱱᱚᱣᱟ ᱩᱭᱦᱟᱹᱨ ᱦᱤᱡᱩᱜ ᱠᱟᱱᱟ ᱛᱚ, ᱤᱫᱤ ᱨᱩᱣᱟᱹᱲ ᱠᱮᱫᱮᱭᱟ ᱠᱚ, ᱵᱷᱟᱹᱜᱤᱭᱮᱱᱟ, ᱪᱮᱫᱟᱜ ᱪᱮ ᱪᱷᱟᱹᱛᱤᱠ ᱠᱩᱲᱤ ᱠᱟᱱᱟᱭ᱾ ᱟᱨ ᱱᱩᱭ ᱠᱚᱲᱟ ᱫᱚ ᱡᱟᱦᱟᱸᱭ ᱥᱟᱱᱛᱟᱲ ᱠᱩᱲᱤ ᱫᱚ ᱵᱟᱭ ᱧᱟᱢ ᱫᱟᱲᱮᱭᱟᱫ ᱠᱚ ᱠᱷᱟᱹᱛᱤᱨ ᱳᱨᱟᱢ ᱠᱩᱲᱤ ᱟᱹᱜᱩᱭᱮ ᱠᱟᱱᱟᱭ ᱢᱮᱱᱛᱮ᱾ ᱢᱮᱱᱠᱷᱟᱱ ᱱᱚᱰᱮ ᱢᱤᱫ ᱠᱟᱛᱷᱟᱧ ᱩᱭᱦᱟᱹᱨ ᱟᱵᱚᱱᱟ ᱫᱚ, ᱥᱮᱫᱟᱭ ᱠᱷᱚᱱ ᱜᱮᱠᱚ ᱢᱮᱱᱟ, ᱫᱩᱞᱟᱹᱲ ᱫᱚ ᱵᱟᱭ ᱧᱮᱞᱟ ᱡᱟᱹᱛᱤ ᱫᱷᱚᱨᱚᱢ, ᱟᱨ ᱫᱩᱞᱟᱹᱲ ᱫᱚ ᱵᱟᱭ ᱧᱮᱞᱟ ᱨᱮᱸᱜᱮᱡ ᱠᱤᱥᱟᱹᱬ᱾ ᱟᱨ ᱱᱚᱣᱟ ᱰᱟᱭᱞᱚᱜᱽ ᱫᱚ ᱡᱟᱱᱟᱢ ᱛᱚᱨᱟ ᱠᱷᱚᱱ ᱜᱮᱵᱚ ᱟᱸᱡᱚᱢ ᱟᱹᱜᱩᱭᱮᱫᱟ᱾ ᱟᱨ ᱱᱚᱣᱟ ᱰᱟᱭᱞᱚᱜᱽ ᱫᱚ ᱡᱮᱛᱮ ᱥᱚᱨᱴ ᱰᱨᱟᱢᱟ ᱟᱨ ᱵᱟᱝᱢᱟ ᱡᱤᱞᱤᱧ ᱰᱨᱟᱢᱟ ᱠᱚᱨᱮ ᱦᱚᱸᱵᱚ ᱧᱮᱞ ᱟᱹᱜᱩᱭᱮᱫᱟ᱾ ᱥᱟᱶᱛᱮ ᱴᱚᱞᱟ ᱯᱟᱲᱟ ᱠᱚᱨᱮ ᱠᱷᱚᱱ ᱮᱦᱚᱵ ᱠᱟᱛᱮᱫ ᱥᱚᱦᱚᱨ ᱵᱟᱡᱟᱨ ᱪᱮᱛᱟᱱ ᱨᱮᱦᱚᱸ ᱱᱚᱣᱟ ᱰᱟᱭᱞᱚᱜᱽ ᱵᱚ ᱟᱸᱡᱚᱢ ᱟᱹᱜᱩᱭᱮᱫᱟ ᱡᱟᱱᱟᱢ ᱛᱚᱨᱟ ᱠᱷᱚᱱᱟᱜ᱾ ᱟᱨᱦᱚᱸ ᱱᱚᱰᱮ ᱢᱤᱫ ᱠᱟᱛᱷᱟ ᱩᱭᱦᱟᱹᱨ ᱦᱤᱡᱩᱜ ᱠᱟᱱᱟ ᱫᱚ, ᱱᱩᱭ ᱠᱚᱲᱟ ᱜᱮ ᱫᱚᱥᱤ ᱠᱟᱱᱟᱭ, ᱪᱮᱫᱟᱜ ᱪᱮ ᱱᱩᱭ ᱜᱮ ᱪᱷᱟᱹᱛᱤᱠ ᱠᱩᱲᱤ ᱪᱮᱫᱟᱜ ᱮ ᱟᱹᱜᱩᱭᱮ ᱠᱟᱱᱟ ᱢᱮᱱᱛᱮ᱾ ᱢᱮᱱᱠᱷᱟᱱ ᱟᱡ ᱡᱟᱱᱟᱢ ᱛᱚᱨᱟ ᱠᱷᱚᱱ ᱡᱟᱦᱟᱸ ᱰᱟᱭᱞᱚᱜ ᱮ ᱟᱸᱡᱚᱢ ᱟᱹᱜᱩ ᱞᱮᱜᱼᱟ ᱟᱨ ᱩᱱᱤ ᱰᱟᱭᱞᱚᱜ ᱞᱟᱹᱞᱟᱹᱭ ᱦᱚᱲ ᱫᱚ ᱫᱚᱥᱤ ᱫᱚ ᱵᱟᱝ ᱠᱟᱱᱟᱭ ᱢᱮᱱᱛᱮ ᱱᱚᱰᱮ ᱴᱷᱟᱹᱣᱠᱟᱹ ᱵᱟᱰᱟᱭᱚᱜᱼᱟ᱾ ᱟᱨ ᱱᱚᱝᱠᱟᱱ ᱜᱷᱚᱴᱚᱱᱟ ᱟᱹᱰᱤᱜᱟᱱ ᱜᱮ ᱱᱤᱛ ᱧᱮᱞᱚᱜ ᱠᱟᱱᱟ᱾ ᱱᱚᱣᱟ ᱜᱷᱚᱴᱚᱱᱟ ᱧᱮᱞᱚᱜ ᱨᱮᱱᱟᱜ ᱠᱟᱨᱚᱱ ᱫᱚ ᱱᱚᱣᱟ ᱜᱮ ᱫᱚ ᱟᱵᱚ ᱡᱟᱱᱟᱢ ᱛᱚᱨᱟ ᱠᱷᱚᱱ ᱵᱚ ᱟᱸᱡᱚᱢ ᱟᱹᱜᱩ ᱟᱠᱟᱫᱼᱟ, ᱫᱩᱞᱟᱹᱲ ᱫᱚ ᱵᱟᱭ ᱧᱮᱞᱟ ᱡᱟᱹᱛᱤ ᱫᱷᱚᱨᱚᱢ ᱟᱨ ᱵᱟᱭ ᱧᱮᱞᱟ ᱨᱮᱸᱜᱮᱡ ᱠᱤᱥᱟᱹᱬ᱾ ᱢᱮᱱᱠᱷᱟᱱ ᱦᱟᱹᱠᱤᱠᱚᱛ ᱨᱮ ᱚᱱᱟ ᱫᱚ ᱵᱟᱝ ᱠᱟᱱᱟ᱾ ᱫᱩᱞᱟᱹᱲ ᱫᱚᱭ ᱧᱮᱞᱟ ᱡᱟᱹᱛᱤ ᱫᱷᱚᱨᱚᱢ ᱟᱨ ᱫᱩᱞᱟᱹᱲ ᱫᱚᱭ ᱧᱮᱞᱟ ᱨᱮᱸᱜᱮᱡ ᱠᱤᱥᱟᱹᱬ᱾ ᱦᱟᱹᱠᱤᱠᱚᱛ ᱨᱮ ᱡᱩᱫᱤ ᱱᱚᱣᱟ ᱠᱟᱱᱟ, ᱮᱱᱠᱷᱟᱱ ᱱᱚᱣᱟ ᱰᱟᱭᱞᱚᱜ ᱫᱚ ᱵᱚᱱᱫ ᱦᱚᱪᱚᱭ ᱨᱮᱱᱟᱜ ᱪᱮᱫ ᱦᱚᱸ ᱠᱳᱥᱤᱥ ᱫᱚ ᱵᱟᱝ ᱦᱩᱭᱩᱜ ᱠᱟᱱᱟ᱾ ᱟᱨ ᱱᱤᱛ ᱡᱩᱫᱤ ᱱᱚᱣᱟ ᱰᱟᱭᱞᱚᱜ ᱵᱚ ᱵᱚᱱᱫ ᱦᱚᱪᱚᱭ ᱨᱮᱦᱚᱸ, ᱟᱵᱚᱨᱮᱱ ᱭᱩᱛᱷ ᱠᱚᱣᱟᱜ ᱵᱚᱦᱚᱜ ᱨᱮ ᱱᱚᱣᱟ ᱠᱟᱛᱷᱟ ᱥᱟᱢᱵᱟᱣ ᱟᱠᱟᱱᱟ ᱫᱚ ᱫᱩᱞᱟᱹᱲ ᱫᱚ ᱵᱟᱭ ᱧᱮᱞᱟ ᱡᱟᱹᱛᱤ ᱫᱷᱚᱨᱚᱢ ᱢᱮᱱᱛᱮ᱾ ᱢᱮᱱᱠᱷᱟᱱ ᱱᱚᱣᱟ ᱨᱤᱱ ᱫᱚᱥᱤ ᱫᱚ ᱚᱠᱚᱭ ᱠᱟᱱᱟᱭ? ᱩᱱᱤ ᱠᱚᱲᱟ ᱵᱚ ᱮᱢᱟᱭᱟ ᱫᱚᱥᱤ, ᱪᱮ ᱩᱱᱠᱩ ᱡᱟᱦᱟᱸᱭ ᱟᱵᱚ ᱡᱟᱱᱟᱢ ᱛᱚᱨᱟ ᱠᱷᱚᱱ ᱠᱚ ᱞᱟᱹᱭ ᱟᱹᱜᱩ ᱟᱠᱟᱫ ᱵᱚᱱᱟ, ᱟᱵᱚᱨᱤᱱ ᱦᱚᱲ ᱜᱮ ᱡᱟᱦᱟᱸᱭ ᱫᱩᱞᱟᱹᱲ ᱫᱚ ᱵᱟᱭ ᱧᱮᱞᱟ ᱡᱟᱹᱛᱤ ᱫᱷᱚᱨᱚᱢ ᱢᱮᱱᱛᱮ? ᱚᱠᱚᱭ ᱵᱚ ᱮᱢᱟᱭᱟ ᱱᱚᱣᱟ ᱨᱤᱱ ᱫᱚᱥᱤ? ᱱᱚᱣᱟ ᱠᱚᱢᱮᱱᱴ ᱠᱟᱛᱮᱫ ᱡᱚᱨᱩᱨ ᱮᱢᱚᱜ ᱯᱮ᱾ ᱚᱸᱰᱮ ᱫᱚ ᱜᱷᱚᱴᱚᱱᱟ ᱫᱚ ᱛᱷᱚᱲᱟ ᱠᱩᱲᱤ ᱠᱚᱲᱟᱣᱟᱜ ᱜᱟᱞᱢᱟᱨᱟᱣ ᱛᱟᱦᱮᱸ ᱠᱟᱱᱟ᱾ ᱜᱟᱞᱢᱟᱨᱟᱣ ᱫᱚ ᱩᱱᱤ ᱨᱚᱵᱤᱱᱫᱨᱚ ᱢᱤᱫᱴᱮᱡ ᱠᱚᱲᱟ ᱠᱚ ᱢᱮᱛᱟᱭᱟ, ᱩᱱᱤᱜᱮ ᱵᱟᱹᱦᱩᱭ ᱟᱹᱜᱩ ᱞᱮᱫᱮᱭᱟ ᱢᱤᱫᱴᱮᱡ ᱩᱨᱟᱹᱢ ᱠᱩᱲᱤ᱾ ᱟᱫᱚ ᱩᱱᱤ ᱩᱨᱟᱹᱢ ᱠᱩᱲᱤ ᱫᱚ ᱢᱤᱞᱟᱹᱣ ᱫᱚᱞᱮ ᱢᱤᱞᱟᱹᱣ ᱟᱠᱟᱫ ᱜᱮᱭᱟ᱾ ᱢᱤᱞᱟᱹᱣ ᱠᱟᱛᱮᱫ ᱮᱸᱜᱟᱛ ᱟᱯᱟᱛ ᱠᱚ ᱚᱨ ᱛᱩᱫ ᱤᱫᱤ ᱠᱟᱫᱮᱭᱟ᱾ ᱟᱫᱚ ᱡᱩᱫᱤ ᱪᱮᱫ ᱠᱚ ᱢᱮᱱᱫᱟ, ᱡᱩᱫᱤ ᱵᱟᱠᱚ ᱮᱢᱚᱜ ᱠᱷᱟᱡ, ᱛᱚ ᱠᱚᱲᱟᱣᱟᱜ ᱢᱟ ᱠᱩᱥᱤ ᱢᱮᱱᱟᱜ ᱛᱟᱭᱟ᱾ ᱠᱩᱲᱤ ᱫᱚ ᱪᱮᱫ ᱮ ᱡᱚᱵᱟᱱ ᱠᱮᱫᱟ? ᱟᱫᱚ ᱠᱩᱲᱤ ᱫᱚ ᱛᱟᱦᱮᱱ ᱜᱮᱭ ᱢᱮᱱ ᱠᱟᱫᱟ, ᱦᱤᱡᱩᱜ ᱮ ᱢᱮᱱᱫᱟ, ᱛᱟᱦᱮᱱᱟ ᱤᱭᱟᱹ ᱛᱮᱢᱟ ᱠᱤᱱ ᱡᱩᱨᱤ ᱟᱠᱟᱱᱟ᱾ ᱟᱫᱚ ᱛᱮᱦᱮᱧ ᱤᱫᱤ ᱠᱟᱫᱮᱭᱟ ᱠᱚ, ᱡᱩᱫᱤ ᱵᱟᱠᱚ ᱮᱢᱚᱜ ᱠᱷᱟᱡ ᱫᱚ ᱟᱞᱮ ᱡᱟᱦᱟᱱᱟᱜ ᱵᱮᱵᱚᱥᱛᱷᱟ ᱞᱮ ᱦᱟᱛᱟᱣᱟ, ᱵᱟᱨᱦᱮ ᱥᱮᱫ ᱛᱷᱟᱱᱟ ᱠᱚᱥᱮᱫ ᱞᱮ ᱵᱮᱵᱚᱥᱛᱷᱟ ᱞᱮ ᱦᱟᱛᱟᱣᱟ, ᱫᱟᱬᱟᱱ ᱞᱮ ᱜᱚᱴᱟᱣ ᱠᱟᱫᱟ᱾ ᱚᱸᱰᱮ ᱠᱷᱚᱡ ᱧᱮᱞ ᱮᱱᱟ ᱟᱹᱰᱤ ᱫᱷᱟᱨᱠᱟ ᱫᱷᱟᱨᱠᱤ ᱠᱚ ᱤᱫᱤ ᱟᱹᱰᱤ ᱫᱷᱟᱨᱠᱟ ᱫᱷᱟᱨᱠᱤ ᱠᱚ ᱤᱫᱤ ᱠᱟᱫᱮᱭᱟ, ᱮᱠᱫᱚᱢ ᱨᱮᱡ ᱠᱟᱛᱮ ᱠᱚ ᱤᱫᱤ ᱠᱟᱫᱮᱭᱟ ᱞᱟᱹᱲᱦᱟᱹᱭ ᱞᱟᱹᱲᱦᱟᱹᱭ ᱛᱮ᱾ ᱢᱚᱱᱤᱠᱟ ᱧᱩᱛᱩᱢᱟᱱ ᱠᱩᱲᱤ ᱥᱟᱶᱛᱮᱧ ᱫᱩᱞᱟᱹᱲ ᱫᱟ ᱟᱨᱤᱧ ᱟᱺᱜᱤᱨ ᱤᱫᱤ ᱞᱮᱫᱮᱭᱟ᱾ ᱢᱚᱱᱤᱠᱟ ᱪᱤᱞᱤ? ᱢᱚᱱᱤᱠᱟ ᱢᱤᱧᱡᱽ᱾ ᱚᱠᱟ ᱨᱮᱱ ᱠᱟᱱᱟᱭ? ᱡᱤᱛᱯᱩᱨ ᱨᱮᱱ᱾ ᱥᱴᱮᱴ ᱟᱥᱟᱢ, ᱰᱤᱥᱴᱨᱤᱠᱴ ᱵᱤᱥᱱᱟᱛᱷ ᱟᱨ ᱥᱟᱠᱩᱢᱟᱴᱟ ᱵᱞᱚᱠ ᱟᱨ ᱡᱤᱛᱯᱩᱨ ᱵᱷᱤᱞᱮᱡᱽ᱾ ᱦᱮᱸ᱾ ᱛᱚ ᱩᱱᱤ ᱛᱤᱧ ᱵᱟᱹᱭᱥᱤ ᱨᱮ ᱠᱷᱚᱡ ᱠᱚ ᱩᱰᱩᱠ ᱤᱫᱤ ᱠᱮᱫᱮᱭᱟ ᱠᱚ, ᱡᱚᱵᱚᱨᱡᱚᱥᱛᱤ ᱠᱚ ᱤᱫᱤ ᱠᱮᱫᱮᱭᱟ, ᱚᱱᱟ ᱠᱷᱟᱹᱛᱤᱨ ᱛᱤᱧ ᱨᱟᱜ ᱮᱫᱟ᱾ ᱟᱫᱚ ᱛᱤᱱᱟᱹᱜ ᱫᱤᱱ ᱠᱷᱚᱡ ᱜᱟᱛᱮ ᱵᱮᱱ ᱛᱟᱦᱮᱸ ᱠᱟᱱᱟ? ᱛᱤᱦᱤᱧ 7 ᱵᱚᱪᱷᱚᱨ ᱦᱩᱭᱱᱟ ᱜᱟᱞᱢᱟᱨᱟᱣ ᱩᱱᱤ ᱛᱟᱹᱞᱤᱧ, 2015 ᱢᱟᱨᱪ᱾ ᱯᱚᱭᱥᱟ ᱛᱮᱵᱮᱱ ᱜᱟᱞᱢᱟᱨᱟᱜ ᱠᱟᱱ ᱛᱟᱦᱮᱸᱜᱼᱟ ᱥᱮ ᱦᱚᱲᱢᱚ ᱛᱮᱵᱮᱱ ᱜᱟᱞᱢᱟᱨᱟᱜ ᱠᱟᱱ ᱛᱟᱦᱮᱸᱜᱼᱟ? ᱮᱴᱞᱤᱥᱴ ᱜᱟᱞᱢᱟᱨᱟᱣ ᱫᱚ ᱠᱷᱟᱹᱞᱤ ᱦᱚᱲᱢᱚ ᱛᱮᱜᱮᱞᱤᱧ, ᱢᱚᱪᱟ ᱛᱮᱜᱮᱞᱤᱧ ᱜᱟᱞᱢᱟᱨᱟᱜ ᱠᱟᱱ ᱛᱟᱦᱮᱱᱟ, ᱢᱮᱱᱠᱷᱟᱱ ᱧᱟᱯᱟᱢ ᱠᱟᱛᱮᱫ ᱫᱚ ᱟᱹᱰᱤᱜᱟᱱ ᱠᱤᱪᱷᱩ ᱡᱟᱦᱟᱱᱟᱜ ᱪᱤᱠᱟᱹᱭᱮᱱᱟ᱾ ᱢᱤᱫ ᱦᱟᱯᱛᱟ ᱞᱟᱦᱟ, 2022, 26 ᱡᱟᱱᱩᱣᱟᱨᱤ ᱧᱤᱫᱟᱹ 6 ᱵᱟᱡᱮ᱾ ᱟᱨ ᱛᱮᱦᱮᱧ ᱠᱚ ᱩᱰᱩᱠ ᱤᱫᱤ ᱠᱮᱫᱮᱭᱟ? ᱦᱮᱸ, ᱛᱮᱦᱮᱧ ᱠᱚ ᱤᱫᱤ ᱠᱮᱫᱮᱭᱟ᱾ ᱪᱮᱫ ᱢᱮᱱᱛᱮ ᱠᱚ ᱩᱰᱩᱠ ᱤᱫᱤ ᱠᱮᱫᱮᱭᱟ? ᱡᱚᱵᱚᱨ ᱡᱚᱥᱛᱤ ᱠᱚ ᱤᱫᱤ ᱠᱮᱫᱮᱭᱟ᱾ ᱠᱩᱲᱤ ᱦᱚᱸ ᱛᱟᱦᱮᱱ ᱜᱮ ᱢᱮᱱᱫᱟ, ᱥᱮ ᱤᱧ ᱦᱚᱸ ᱫᱚᱦᱚᱭ ᱜᱤᱧ ᱢᱮᱱᱫᱟ, ᱢᱮᱱᱠᱷᱟᱱ ᱪᱮᱫ ᱤᱭᱟᱹ ᱛᱮᱠᱚ ᱩᱰᱩᱠ ᱤᱫᱤ ᱠᱮᱫᱮᱭᱟ, ᱚᱱᱟ ᱫᱚ ᱵᱟᱹᱧ ᱵᱟᱰᱟᱭᱟ ᱤᱧ ᱫᱚ᱾ ᱡᱚᱵᱚᱨ ᱡᱚᱥᱛᱤ ᱠᱚ ᱤᱫᱤ ᱠᱮᱫᱮᱭᱟ ᱟᱨᱦᱚᱸ᱾ ᱟᱨ ᱱᱤᱛᱚᱜ ᱵᱟᱠᱚ ᱮᱢᱟᱢ ᱠᱷᱟᱡ ᱪᱮᱫ ᱮᱢ ᱪᱤᱠᱟᱹᱭᱟ? ᱱᱤᱛᱚᱜ ᱠᱚ ᱤᱫᱤ ᱠᱮᱫᱮᱭᱟ, ᱱᱤᱛᱚᱜ ᱵᱟᱠᱚ ᱮᱢᱚᱜ ᱠᱷᱟᱡ ᱥᱮ ᱵᱟᱭ ᱦᱤᱡᱩᱜ ᱠᱷᱟᱡ ᱪᱮᱫ ᱮᱢ ᱪᱤᱠᱟᱹᱭᱟ? ᱪᱮᱫ ᱤᱧ ᱪᱤᱠᱟᱹᱭᱟ? ᱟᱹᱞᱤᱧ ᱞᱤᱧ ᱠᱟᱛᱷᱟᱣ ᱠᱟᱫᱟ ᱡᱮ ᱠᱤᱨᱭᱟᱹ ᱞᱤᱧ ᱡᱚᱢ ᱠᱟᱫᱟ ᱵᱟᱱᱟ ᱦᱚᱲ᱾ ᱦᱮᱸ᱾ ᱡᱮ ᱡᱩᱫᱤ ᱵᱟᱠᱚ ᱛᱟᱦᱮᱸ ᱦᱚᱪᱚ ᱞᱟᱝ ᱠᱷᱟᱡ ᱫᱚ ᱱᱚᱣᱟ ᱫᱷᱟᱹᱨᱛᱤ ᱨᱮᱜᱮ ᱵᱟᱞᱟᱝ ᱛᱟᱦᱮᱱᱟ᱾ ᱵᱟᱱᱟ ᱦᱚᱲ ᱵᱮᱱ ᱠᱤᱨᱭᱟᱹᱣ ᱠᱟᱱᱟ? ᱦᱮᱸ, ᱚᱱᱠᱟ ᱜᱮ ᱠᱤᱨᱭᱟᱹ ᱞᱤᱧ ᱦᱟᱛᱟᱣ ᱫᱚᱦᱚ ᱠᱟᱫᱟ᱾ ᱠᱟᱛᱷᱟ ᱨᱮᱵᱮᱱ ᱠᱤᱨᱭᱟᱹᱣ ᱠᱟᱱᱟ ᱥᱮ ᱢᱚᱱᱫᱤᱨ ᱨᱮ? ᱠᱟᱛᱷᱟ ᱨᱮᱞᱤᱧ ᱠᱤᱨᱭᱟᱹᱣ ᱠᱟᱱᱟ᱾ ᱛᱚ, 7 ᱵᱚᱪᱷᱚᱨ ᱫᱤᱱ ᱟᱵᱮᱱ ᱱᱚᱝᱠᱟ ᱜᱟᱞᱢᱟᱨᱟᱣ ᱪᱟᱞᱟᱜ ᱠᱟᱱ ᱛᱟᱦᱮᱱᱟ, ᱮᱸᱜᱟᱛ ᱟᱯᱟᱛ ᱫᱚᱠᱚ ᱵᱟᱰᱟᱭ ᱠᱟᱱ ᱛᱟᱦᱮᱱᱟ ᱥᱮ ᱵᱟᱝ? ᱦᱮᱸ, ᱵᱟᱰᱟᱭ ᱫᱚᱠᱚ ᱵᱟᱰᱟᱭ ᱠᱟᱱ ᱛᱟᱦᱮᱱᱚᱜ ᱜᱮᱭᱟ, ᱢᱮᱱᱠᱷᱟᱱ ᱱᱤᱛ ᱦᱟᱹᱵᱤᱡ ᱛᱮ ᱤᱧ ᱜᱚᱜᱚ ᱵᱟᱵᱟ ᱵᱟᱹᱧ ᱠᱩᱞ ᱠᱟᱜ ᱠᱚᱣᱟ, ᱥᱮ ᱟᱡ ᱜᱚᱜᱚ ᱟᱡ ᱵᱟᱵᱟ ᱴᱷᱮᱡ ᱦᱚᱸ ᱵᱟᱭ ᱥᱚᱫᱚᱨ ᱠᱟᱜ ᱜᱮᱭᱟ ᱱᱚᱣᱟ ᱠᱟᱛᱷᱟ ᱫᱚ᱾ ᱟᱨ ᱟᱹᱞᱤᱧ ᱦᱚᱸ ᱤᱱᱟᱹᱜ ᱩᱥᱟᱹᱨᱟ ᱫᱚ ᱧᱟᱯᱟᱢᱚᱜ ᱨᱮᱱᱟᱜ ᱠᱟᱛᱷᱟ ᱵᱟᱝ ᱛᱟᱦᱮᱸ ᱠᱟᱱᱟ, ᱢᱮᱱᱠᱷᱟᱱ ᱛᱷᱚᱲᱟ ᱜᱟᱱ ᱜᱟᱹᱞᱛᱤ ᱠᱷᱟᱹᱛᱤᱨ ᱛᱮ ᱩᱱᱤ ᱠᱚ ᱫᱟᱞ ᱠᱮᱫᱮ ᱛᱮᱠᱚ, ᱛᱚ ᱠᱩᱲᱤ ᱜᱮ ᱢᱮᱛᱟᱣ ᱫᱤᱧᱟ ᱡᱮ ᱤᱧ ᱫᱚ ᱟᱯᱮ ᱚᱲᱟᱜ ᱤᱧ ᱪᱟᱞᱟᱜ ᱠᱟᱱᱟ᱾ ᱛᱚ ᱚᱱᱟ ᱟᱞᱮ ᱚᱲᱟᱜ ᱛᱮ ᱚᱱᱟᱧ ᱜᱩᱱᱟᱹᱱ ᱮᱱᱟ ᱡᱮ ᱟᱞᱮ ᱚᱲᱟᱜ ᱦᱮᱡ ᱞᱮᱱᱠᱷᱟᱱ ᱠᱚ ᱩᱰᱩᱠ ᱤᱫᱤᱭᱟᱠᱚ, ᱪᱤᱠᱟᱹᱭᱟ, ᱚᱱᱟ ᱵᱚᱛᱚᱨ ᱛᱤᱧ ᱟᱺᱜᱤᱨ ᱤᱫᱤ ᱞᱮᱫᱮᱭᱟ ᱥᱟᱹᱨᱤᱜᱮ ᱮᱴᱟᱜ ᱡᱟᱭᱜᱟ ᱛᱮ᱾ ᱚᱱᱟ ᱠᱷᱟᱹᱛᱤᱨ ᱛᱤᱧ ᱟᱺᱜᱤᱨ ᱤᱫᱤ ᱞᱮᱫᱮᱭᱟ ᱤᱧ ᱫᱚ᱾ ᱟᱨ ᱱᱤᱛᱚᱜ ᱩᱱᱤ ᱠᱩᱲᱤ ᱜᱤᱫᱽᱨᱟᱹ ᱦᱮᱡ ᱨᱩᱣᱟᱹᱲ ᱞᱮᱱᱠᱷᱟᱡ? ᱤᱧ ᱫᱚᱧ ᱫᱚᱦᱚᱭᱮ ᱜᱮᱭᱟ ᱤᱧ ᱫᱚ᱾ ᱫᱚᱦᱚᱭᱮ ᱜᱮᱭᱟᱢ? ᱫᱚᱦᱚᱭᱮ ᱜᱤᱭᱟᱹᱧ᱾ ᱟᱨ ᱟᱯᱮ ᱚᱲᱟᱜ ᱨᱮᱱ ᱪᱮᱫ ᱠᱚ ᱢᱮᱱᱫᱟ? ᱫᱚᱦᱚ ᱦᱚᱪᱚᱣᱟᱢ ᱠᱟᱱ ᱜᱮᱭᱟ ᱠᱚ ᱥᱮ? ᱦᱮᱸ, ᱟᱞᱮ ᱚᱲᱟᱜ ᱨᱮᱱ ᱦᱚᱸᱠᱚ ᱢᱟᱱᱟᱜ ᱠᱟᱱ ᱜᱮᱭᱟ, ᱫᱚᱦᱚᱭᱮ ᱜᱮᱭᱟᱞᱮ᱾ ᱡᱚᱛᱚ ᱠᱚ ᱠᱩᱥᱤ ᱜᱮᱭᱟ ᱠᱚ? ᱠᱩᱥᱤ ᱜᱮᱭᱟ ᱠᱚ ᱡᱚᱛᱚ ᱟᱞᱮ ᱚᱲᱟᱜ ᱨᱮᱱ ᱫᱚ᱾ ᱤᱧ ᱜᱚᱜᱚ, ᱵᱟᱵᱟ, ᱤᱧ ᱫᱟᱫᱟ ᱛᱟᱠᱚ, ᱤᱧ ᱵᱚᱭᱦᱟ ᱢᱤᱥᱤ ᱢᱮᱱᱟᱜ ᱠᱚᱣᱟ, ᱡᱚᱛᱚ ᱜᱮ ᱠᱩᱥᱤ ᱜᱮᱭᱟ ᱠᱚ, ᱨᱮᱵᱮᱱ ᱜᱮᱭᱟ ᱠᱚ᱾ ᱛᱚᱵᱮ ᱟᱥ ᱢᱮᱱᱟᱜ ᱛᱟᱢᱟ ᱦᱤᱡᱩᱜ ᱟᱭ ᱢᱮᱱᱛᱮ? ᱠᱟᱛᱷᱟᱣ ᱠᱟᱜᱼᱟ ᱞᱤᱧ ᱮᱱᱛᱮᱫ, ᱯᱩᱨᱟᱹ ᱵᱤᱥᱣᱟᱥ ᱢᱮᱱᱟᱜ ᱛᱤᱧᱟᱹ, ᱟᱥ ᱫᱚ ᱵᱟᱝ, ᱵᱷᱚᱨᱥᱟ, ᱯᱩᱨᱟᱹ ᱵᱤᱥᱣᱟᱥ ᱢᱮᱱᱟᱜ ᱛᱤᱧᱟᱹ, 110% ᱵᱤᱥᱣᱟᱥ ᱢᱮᱱᱟᱜ ᱛᱤᱧᱟᱹ ᱦᱤᱡᱩᱜ ᱟᱭ ᱟᱨ ᱫᱩᱵᱟᱨᱟ᱾ ᱥᱚᱝᱥᱟᱨ ᱵᱮᱱ ᱡᱚᱢ ᱜᱮᱭᱟ? ᱥᱚᱝᱥᱟᱨ ᱞᱤᱧ ᱡᱚᱢ᱾